ᱛᱮᱦᱮᱧᱟᱜ ᱦᱩᱫᱤᱥ᱾ ᱢᱤᱫᱴᱮᱱ ᱦᱚᱲᱮ ᱛᱟᱦᱮᱸ ᱠᱟᱱᱟ, ᱩᱱᱤ ᱫᱚ ᱦᱚᱨ ᱦᱚᱨ ᱛᱮᱭᱮ ᱪᱟᱞᱟᱜ ᱠᱟᱱ ᱛᱟᱦᱮᱸ ᱠᱟᱱᱟ᱾ ᱟᱨ ᱚᱱᱟ ᱦᱚᱨ ᱟᱲᱮ ᱨᱮᱜᱮ ᱢᱤᱫᱴᱮᱱ ᱟᱹᱰᱤ ᱢᱟᱨᱟᱝ ᱜᱷᱟᱰᱞᱟᱜ ᱛᱟᱦᱮᱸ ᱠᱟᱱᱟ᱾ ᱩᱱᱤ ᱦᱚᱲ ᱫᱚ ᱞᱮᱸᱡᱮᱫ ᱮᱱ ᱤᱭᱟᱹᱛᱮ ᱚᱱᱟ ᱜᱷᱟᱰᱞᱟᱜ ᱨᱮᱭᱮ ᱧᱩᱨᱦᱟᱹᱭᱮᱱᱟ᱾ ᱩᱱᱤ ᱦᱚᱲ ᱫᱚ ᱞᱟᱦᱟ ᱠᱷᱚᱱᱮ ᱵᱟᱰᱟᱭ ᱠᱟᱱ ᱛᱟᱦᱮᱸ ᱠᱟᱱ ᱜᱮᱭᱟ, ᱚᱸᱰᱮ ᱫᱚ ᱞᱮᱸᱡᱮᱫ ᱜᱮᱭᱟ᱾ ᱢᱮᱱᱠᱷᱟᱱ ᱩᱱᱤ ᱦᱚᱲ ᱫᱚ ᱵᱟᱰᱟᱭ ᱛᱩᱞᱩᱡ ᱜᱮ ᱚᱱᱟ ᱦᱚᱨ ᱛᱮᱭᱮ ᱪᱟᱞᱟᱣᱮᱱᱟ ᱟᱨᱮ ᱞᱮᱸᱡᱮᱫ ᱵᱷᱤᱸᱫᱟᱹᱲ ᱮᱱᱛᱮ ᱜᱷᱟᱰᱞᱟᱜ ᱨᱮᱭᱮ ᱧᱩᱨᱦᱟᱹᱭᱮᱱᱟ᱾ ᱚᱱᱠᱟ ᱜᱮ ᱫᱷᱟᱹᱨᱛᱤ ᱨᱮ ᱟᱭᱢᱟ ᱦᱚᱲ ᱠᱚᱫᱚ ᱮᱲᱮ ᱠᱚ ᱨᱚᱲᱟ ᱟᱨ ᱮᱴᱟᱜ ᱦᱚᱲ ᱠᱚ ᱫᱩᱠ ᱚᱪᱚ ᱠᱚᱣᱟ᱾ ᱩᱱᱠᱩ ᱠᱚ ᱵᱟᱰᱟᱭ ᱜᱮᱭᱟ ᱚᱱᱟ ᱠᱚᱫᱚ ᱠᱟᱹᱭ ᱠᱟᱱᱟ ᱢᱮᱱᱛᱮ, ᱮᱱ ᱨᱮᱦᱚᱸ ᱩᱱᱠᱩ ᱫᱚ ᱮᱲᱮ ᱠᱚ ᱨᱚᱲ ᱜᱮᱭᱟ᱾ ᱟᱨ ᱱᱚᱝᱠᱟᱱ ᱦᱚᱲ ᱦᱚᱸ ᱢᱮᱱᱟᱜ ᱠᱚᱣᱟ, ᱮᱴᱟᱜ ᱦᱚᱲ ᱠᱚ ᱛᱩᱞᱩᱡ ᱨᱚᱲ ᱨᱚᱯᱚᱲ ᱛᱮᱠᱚ ᱡᱷᱚᱜᱽᱲᱟᱜᱼᱟ ᱟᱨ ᱟᱫᱚᱢ ᱠᱚᱫᱚ ᱫᱟᱞ ᱫᱟᱯᱟᱞ ᱛᱮᱠᱚ ᱡᱷᱚᱜᱽᱲᱟᱜᱼᱟ᱾ ᱩᱱᱠᱩ ᱠᱚ ᱵᱟᱰᱟᱭ ᱜᱮᱭᱟ ᱡᱮ ᱱᱚᱣᱟ ᱠᱚᱫᱚ ᱠᱟᱹᱭ ᱠᱟᱱᱟ ᱢᱮᱱᱛᱮ, ᱮᱱ ᱨᱮᱦᱚᱸ ᱩᱱᱠᱩ ᱫᱚ ᱵᱟᱰᱟᱭ ᱛᱩᱞᱩᱡ ᱠᱚ ᱡᱷᱚᱜᱽᱲᱟᱜᱼᱟ᱾ ᱤᱥᱚᱨ ᱥᱚᱸᱜᱮ ᱢᱚᱡᱽ ᱦᱮᱞᱢᱮᱞ ᱵᱟᱝ ᱤᱭᱟᱹ ᱛᱮᱜᱮ ᱠᱟᱹᱭ ᱫᱚ ᱩᱱᱠᱩ ᱨᱮᱭᱮ ᱨᱟᱡᱚᱜ ᱠᱟᱱᱟ᱾ ᱠᱟᱹᱭ ᱫᱚ ᱩᱱᱠᱩ ᱨᱮᱭᱮ ᱨᱟᱡᱚᱜ ᱠᱟᱱ ᱤᱭᱟᱹᱛᱮ ᱱᱚᱝᱠᱟᱱᱟᱜ ᱠᱟᱹᱭ ᱫᱚ ᱩᱱᱠᱩ ᱥᱟᱫᱷᱟᱨᱚᱱ ᱠᱟᱹᱢᱤ ᱞᱮᱠᱟ ᱠᱚ ᱵᱩᱡᱷᱟᱹᱣᱮᱫ ᱠᱟᱱᱟ᱾ ᱚᱱᱟ ᱤᱭᱟᱹ ᱛᱮᱜᱮ ᱱᱚᱝᱠᱟ ᱠᱚ ᱜᱟᱹᱞᱛᱤᱭᱮᱫᱟ ᱡᱮ ᱱᱚᱝᱠᱟ ᱜᱮ ᱮᱲᱮ ᱨᱚᱲ, ᱡᱷᱚᱜᱽᱲᱟ, ᱜᱷᱚᱢᱚᱱᱰ, ᱵᱟᱹᱰᱟᱹᱭ ᱟᱨ ᱟᱨᱟᱜ ᱠᱚ ᱠᱟᱹᱢᱤᱭᱮᱫᱟ᱾ ᱤᱥᱚᱨ ᱥᱚᱸᱜᱮ ᱦᱮᱞᱢᱮᱞ ᱵᱟᱝ ᱤᱭᱟᱹ ᱛᱮᱜᱮ ᱱᱚᱝᱠᱟ ᱠᱚ ᱠᱟᱹᱢᱤᱭᱮᱫ ᱠᱟᱱᱟ᱾ ᱚᱱᱠᱟ ᱜᱮ ᱤᱥᱚᱨ ᱥᱚᱸᱜᱮ ᱛᱮ ᱢᱚᱡᱽ ᱦᱮᱞᱢᱮᱞ ᱛᱟᱦᱮᱸ ᱞᱮᱱ ᱠᱷᱟᱱ ᱦᱚᱲ ᱠᱚ ᱥᱚᱸᱜᱮ ᱦᱚᱸ ᱢᱚᱡᱽ ᱦᱮᱞᱢᱮᱞ ᱵᱚᱱ ᱛᱟᱦᱮᱸ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱥᱮᱛᱟᱜ ᱨᱮᱵᱚᱱ ᱜᱚᱴᱟᱭᱟ ᱤᱥᱚᱨ ᱥᱚᱸᱜᱮ ᱢᱚᱡᱽ ᱦᱮᱞᱢᱮᱞ ᱛᱟᱦᱮᱱ ᱞᱟᱹᱜᱤᱫ᱾ ᱫᱤᱱᱟᱹᱢ ᱦᱤᱞᱳᱜ ᱵᱟᱭᱵᱮᱞ ᱯᱟᱲᱦᱟᱣ ᱟᱨ ᱠᱚᱭᱡᱚᱝ ᱡᱟᱹᱨᱩᱲ ᱛᱟᱵᱚᱱᱟ᱾